ᱱᱟᱣᱟ ᱢᱟᱞ, ᱱᱟᱣᱟ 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 ᱥᱟᱞ᱾ ᱱᱟᱣᱟ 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 ᱢᱟᱞ, ᱱᱟᱣᱟ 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 ᱥᱟᱞ᱾ ᱛᱚᱯᱟᱜ ᱮᱱᱟ ᱛᱮᱦᱮᱧ ᱰᱟᱺᱜᱩᱣᱟᱹ ᱠᱚᱲᱟ ᱞᱟᱜᱟ ᱢᱚᱱᱮ ᱛᱚᱞ ᱛᱟᱞ᱾ ᱛᱚᱯᱟᱜ ᱮᱱᱟ ᱛᱮᱦᱮᱧ ᱰᱟᱺᱜᱩᱣᱟᱹ ᱠᱚᱲᱟ ᱞᱟᱜᱟ ᱢᱚᱱᱮ ᱛᱚᱞ ᱛᱟᱞ᱾ ᱦᱟᱭ ᱨᱮ ᱥᱩᱯᱟᱨ ᱞᱟᱵᱷ ᱠᱟ ᱯᱷᱤᱵᱟᱨ, ᱠᱚᱲᱟ ᱠᱚ ᱢᱚᱱᱮ ᱪᱟᱜ ᱮᱢ ᱫᱤᱞᱵᱟᱨ ᱫᱤᱞᱵᱟᱨ᱾ ᱦᱟᱭ ᱨᱮ ᱥᱩᱯᱟᱨ ᱞᱟᱵᱷ ᱠᱟ ᱯᱷᱤᱵᱟᱨ, ᱠᱚᱲᱟ ᱠᱚ ᱢᱚᱱᱮ ᱪᱟᱜ ᱮᱢ ᱫᱤᱞᱵᱟᱨ ᱫᱤᱞᱵᱟᱨ᱾ ᱡᱚᱦᱟᱨ ᱡᱚᱦᱟᱨ, ᱤᱧ ᱰᱚᱠᱴᱚᱨ ᱢᱩᱨᱢᱩ᱾ ᱱᱚᱣᱟ 2019 ᱥᱟᱞ ᱨᱮ ᱢᱤᱫᱴᱟᱝ ᱱᱟᱣᱟ ᱥᱮᱨᱮᱧ ᱟᱹᱜᱩ ᱠᱟᱜᱼᱟ᱾ ᱛᱚ ᱱᱚᱣᱟ ᱥᱮᱨᱮᱧ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱣᱟ ᱱᱟᱣᱟ ᱢᱟᱞ ᱫᱚ ᱱᱟᱣᱟ ᱱᱟᱣᱟ ᱥᱟᱞ ᱫᱚ᱾ ᱛᱚ ᱱᱚᱣᱟ ᱚᱰᱤᱭᱳ ᱨᱮᱠᱚᱨᱰᱤᱝ ᱦᱩᱭ ᱠᱟᱱᱟ ᱥᱟᱨᱞᱤ ᱥᱟᱨᱱᱟ ᱥᱴᱩᱰᱤᱭᱳ ᱨᱮ᱾ ᱟᱥᱟᱭᱟᱹᱧ ᱱᱚᱣᱟ ᱥᱮᱨᱮᱧ ᱟᱯᱮ ᱠᱚᱣᱟᱜ ᱢᱚᱱᱮ ᱨᱮ ᱢᱤᱫᱴᱟᱝ ᱡᱟᱭᱜᱟᱭ ᱛᱮᱭᱟᱨᱟ᱾ ᱡᱩᱫᱤ ᱱᱟᱯᱟᱭ ᱯᱮ ᱵᱩᱡᱷᱟᱹᱣᱟ, ᱥᱮᱭᱟᱨ ᱯᱮ, ᱠᱚᱢᱮᱱᱴ ᱯᱮ, ᱞᱟᱭᱤᱠ ᱯᱮ ᱟᱨ ᱥᱟᱵᱥᱠᱨᱟᱭᱤᱵ ᱛᱟᱵᱚᱱ ᱯᱮ, ᱴᱷᱤᱠ ᱜᱮᱭᱟ? ᱢᱟ ᱡᱚᱦᱟᱨ ᱜᱮ᱾ ᱧᱮᱞᱚᱜ ᱟᱢ ᱴᱩᱭᱤᱝᱠᱮᱞ ᱰᱩᱭᱮᱞ ᱥᱮ